ᱦᱮᱞᱳ ᱜᱟᱭᱤᱥ, ᱟᱹᱰᱤ ᱫᱤᱱ ᱵᱷᱤᱰᱤᱭᱳ ᱟᱹᱣᱨᱤ ᱛᱮᱭᱟᱨ ᱦᱩᱭᱩᱜᱼᱟ ᱟᱨ ᱵᱞᱚᱜ ᱪᱮᱱᱮᱞ ᱨᱮ ᱵᱷᱤᱰᱤᱭᱳ ᱜᱮ ᱵᱟᱝ ᱟᱯᱞᱳᱰ ᱦᱩᱭ ᱠᱟᱱᱟ᱾ ᱤᱱᱟᱹ ᱠᱷᱟᱹᱛᱤᱨ ᱛᱮ ᱛᱮᱦᱮᱧ ᱵᱷᱤᱰᱤᱭᱳ ᱛᱮᱭᱟᱨ ᱦᱩᱭᱩᱜᱼᱟ ᱟᱨ ᱱᱤᱛᱚᱜ ᱤᱧ ᱵᱷᱤᱰᱤᱭᱳᱧ ᱛᱮᱭᱟᱨᱮᱫᱼᱟ᱾ ᱛᱚ ᱜᱟᱭᱤᱥ, ᱛᱮᱦᱮᱧ ᱫᱚ ᱥᱟᱱᱰᱮ ᱠᱟᱱᱟ ᱟᱨ ᱱᱤᱛᱚᱜ ᱤᱧ ᱧᱮᱞ ᱧᱟᱢᱮᱫ ᱯᱮ ᱚᱱᱟ ᱢᱟᱭᱤᱠ ᱤᱧ ᱤᱫᱤᱭᱟ ᱟᱨ ᱢᱤᱫᱴᱤᱝ ᱤᱧᱤᱡ ᱯᱷᱩᱞᱟᱹ ᱜᱮ ᱦᱩᱭᱩᱜᱼᱟᱭ᱾ ᱛᱚ ᱩᱱᱤ ᱵᱷᱤᱰᱤᱭᱳᱭ ᱵᱮᱱᱟᱣ ᱞᱟᱹᱜᱤᱫ ᱮ, ᱱᱟᱣᱟ ᱜᱮ ᱤᱭᱩᱴᱩᱵᱽ ᱪᱮᱱᱮᱞ ᱞᱟᱲᱟ ᱠᱟᱫᱟᱭ᱾ ᱛᱚ ᱪᱮᱱᱮᱞ ᱧᱩᱛᱩᱢ ᱫᱚ ᱵᱟᱝ ᱤᱧ ᱞᱟᱹᱭᱫᱟ, ᱪᱮᱫᱠᱟ ᱯᱷᱟᱥᱴ ᱴᱟᱭᱤᱢ ᱵᱷᱤᱰᱤᱭᱳ ᱠᱚᱨᱟᱣ ᱫᱟᱭ, ᱪᱮᱫᱠᱟ ᱞᱟᱹᱭ ᱫᱟᱲᱮᱭᱟᱜᱼᱟᱭ, ᱚᱱᱟ ᱜᱮ ᱟᱡ ᱴᱷᱮᱱ ᱠᱷᱚᱱᱟᱜ ᱤᱧ ᱟᱸᱡᱚᱢᱟ ᱟᱨ ᱟᱯᱮ ᱦᱚᱸᱧ ᱫᱮᱠᱷᱟᱣ ᱟᱯᱮᱭᱟ, ᱴᱷᱤᱠ ᱜᱮᱭᱟ ᱜᱟᱭᱤᱥ? ᱪᱚᱞᱚ᱾ ᱛᱟᱦᱚᱞᱮ ᱜᱟᱱ ᱫᱟᱲᱮᱭᱟᱜ ᱟᱢ ᱥᱮ ᱵᱟᱝᱟ? ᱦᱮᱸ, ᱚᱵᱚᱥᱥᱳᱭ᱾ ᱜᱟᱱ ᱫᱟᱲᱮᱭᱟᱜ ᱟᱢ ᱛᱚ? ᱦᱮᱸ, ᱨᱮᱰᱤ ᱨᱮ ᱢᱮᱱᱟᱹᱧᱟ᱾ ᱨᱮᱰᱤ ᱨᱮᱜᱮ ᱢᱮᱱᱟᱢᱟ ᱵᱟᱝ? ᱦᱳᱭ᱾ ᱫᱟᱲᱮᱭᱟᱜ ᱜᱮᱭᱟᱢ ᱵᱟᱝ? ᱚᱵᱚᱥᱥᱳᱭ᱾ ᱴᱷᱤᱠ ᱜᱮᱭᱟ᱾ ᱢᱟ, ᱢᱳᱵᱟᱭᱤᱞ ᱠᱚ, ᱢᱳᱵᱟᱭᱤᱞ ᱫᱚ ᱴᱷᱤᱠ ᱜᱮᱭᱟ, ᱚᱱᱟ ᱫᱚ ᱛᱟᱦᱮᱸ ᱦᱚᱪᱚᱱᱚᱜ ᱛᱟᱢ᱾ ᱤᱱᱟᱹᱜ ᱛᱮᱜᱮ ᱠᱮᱢᱮᱨᱟᱭ ᱞᱟᱜᱮ ᱵᱟᱝ? ᱟᱪᱪᱷᱟ, ᱴᱷᱤᱠ ᱜᱮᱭᱟ᱾ ᱛᱟᱦᱚᱞᱮ ᱢᱟ ᱱᱚᱰᱮᱧ ᱥᱟᱢᱵᱟᱭ ᱞᱮᱜᱮ, ᱪᱮᱫᱠᱟᱢ ᱫᱟᱲᱮᱭᱟᱜ ᱠᱟᱱᱟ ᱵᱟᱝ ᱫᱟᱲᱮᱭᱟᱜ ᱠᱟᱱᱟᱢ, ᱧᱮᱞᱮᱫ ᱟᱹᱧ ᱱᱟᱜ᱾ ᱱᱚᱣᱟ ᱪᱤᱯᱟᱹ ᱡᱚᱝ ᱟᱢ᱾ ᱦᱮᱸ, ᱪᱤᱯᱟᱹ ᱫᱟᱲᱮᱭᱟᱜ ᱠᱟᱱᱟᱢ ᱛᱚ ᱴᱷᱤᱠ ᱴᱷᱟᱠ ᱠᱟᱛᱮ? ᱦᱮᱸ, ᱱᱤᱝᱠᱟ ᱠᱷᱟᱱ ᱛᱮᱜᱮ᱾ ᱳᱠᱮ᱾ ᱟᱫᱚ ᱞᱟᱭᱤᱵᱷ ᱨᱮ ᱯᱷᱟᱥᱴ ᱴᱟᱭᱤᱢ ᱛᱚ ᱵᱷᱤᱰᱤᱭᱳ ᱠᱚᱨᱟᱣ ᱫᱟᱢ ᱛᱚ, ᱠᱟᱹᱡ ᱯᱨᱚᱵᱞᱮᱢᱚᱜ ᱜᱮᱭᱟ᱾ ᱯᱨᱚᱵᱞᱮᱢ ᱫᱚ ᱵᱟᱝ ᱦᱩᱭᱩᱜ ᱜᱮᱭᱟ᱾ ᱦᱩᱭᱩᱜ ᱜᱮᱭᱟ᱾ ᱥᱴᱟᱨᱴ ᱞᱟᱹᱭ ᱞᱮᱠᱷᱟᱱ, ᱦᱟᱯᱮ, ᱦᱟᱯᱮ, ᱢᱟᱲᱟᱝ ᱤᱧ ᱥᱟᱞᱟᱜ ᱨᱤᱭᱮᱞ᱾ ᱦᱮᱸ, ᱦᱮᱸ, ᱦᱮᱸ᱾ ᱢᱟ, ᱨᱤᱭᱮᱞᱥᱮᱱ ᱢᱮᱥᱮ, ᱪᱮᱫᱠᱟ ᱨᱤᱭᱮᱞᱥᱮᱱ ᱟᱢ? ᱨᱤᱭᱮᱞᱥᱮᱱ ᱵᱚᱞᱛᱮ ᱪᱮᱫ ᱤᱧ ᱞᱟᱹᱭᱟ? ᱟᱪᱪᱷᱟ, ᱪᱮᱫ ᱮᱢ ᱞᱟᱹᱭᱟ? ᱥᱴᱟᱨᱴ ᱤᱧ ᱵᱷᱤᱰᱤᱭᱳ ᱮᱫᱟ᱾ ᱟᱪᱪᱷᱟ, ᱥᱴᱟᱨᱴᱤᱝ ᱵᱷᱤᱰᱤᱭᱳ, ᱮᱛᱚᱦᱚᱵ᱾ ᱦᱮᱸ, ᱮᱛᱚᱦᱚᱵ ᱨᱮ᱾ ᱪᱮᱫ ᱤᱧ ᱞᱟᱹᱭᱟ, ᱛᱮᱦᱮᱧ ᱟᱢ ᱯᱷᱟᱥᱴ ᱪᱮᱱᱮᱞ ᱮᱢ ᱞᱟᱲᱟ ᱟᱠᱟᱫᱟ, ᱟᱢᱟᱜ ᱪᱮᱱᱮᱞ ᱨᱮᱱᱟᱜ ᱵᱟᱨᱮᱛᱮ ᱤᱱᱴᱨᱳᱰᱟᱠᱥᱚᱱ, ᱢᱟᱱᱮ ᱟᱢᱟᱜ ᱪᱮᱱᱮᱞ ᱨᱮᱱᱟᱜ ᱵᱟᱨᱮ ᱛᱮᱜᱮᱢ ᱞᱟᱹᱭᱟ᱾ ᱟᱢᱟᱜ ᱪᱮᱱᱮᱞ ᱨᱮ ᱟᱢ ᱞᱟᱹᱭ ᱢᱮ ᱛᱟᱞᱟᱝ, ᱯᱷᱟᱥᱴ ᱞᱟᱹᱭ ᱢᱮ ᱛᱟᱞᱟᱝ, ᱟᱢ ᱪᱮᱫ, ᱟᱢᱟᱜ ᱧᱩᱛᱩᱢ ᱮᱢ ᱞᱟᱹᱭᱟ, ᱟᱢᱟᱜ ᱟᱹᱛᱩ ᱫᱤᱥᱚᱢ ᱮᱢ ᱞᱟᱹᱭᱟ, ᱟᱨ ᱚᱠᱟ ᱥᱴᱮᱴ ᱨᱤᱱᱤᱡ ᱠᱟᱱᱟᱢ, ᱟᱨ ᱟᱢᱟᱜ ᱪᱮᱱᱮᱞ ᱨᱮ ᱪᱮᱫ ᱪᱮᱫ ᱨᱚᱠᱚᱢᱟᱜ ᱵᱷᱤᱰᱤᱭᱳᱢ ᱟᱯᱞᱳᱰᱟ, ᱢᱟᱱᱮ ᱪᱮᱫ ᱵᱤᱥᱚᱭ ᱞᱟᱹᱭᱟ, ᱢᱟᱱᱮ ᱪᱮᱫ ᱴᱚᱯᱤᱠ, ᱢᱟᱱᱮ ᱟᱢᱟᱜ ᱴᱚᱯᱤᱠ ᱫᱚ ᱱᱚᱝᱠᱟ ᱛᱟᱦᱮᱱ ᱛᱟᱢᱟ, ᱡᱮᱨᱚᱠᱚᱢ ᱥᱟᱵ ᱢᱮ ᱟᱢ ᱥᱟᱱᱛᱟᱞᱤ ᱥᱚᱢᱟᱡᱽ ᱨᱮᱱᱟᱜ ᱡᱟᱦᱟᱸᱭ ᱚᱱᱠᱟ ᱞᱟᱹᱭ ᱠᱮᱫᱟᱢ ᱫᱩᱠ ᱵᱤᱯᱚᱫ ᱥᱮ ᱡᱟᱦᱟᱸ ᱞᱤᱭᱟᱹ ᱜᱮᱢ ᱞᱟᱹᱭᱟ, ᱚᱱᱟᱜᱮ ᱟᱢᱨᱮᱱ ᱥᱟᱵᱥᱠᱨᱟᱭᱵᱟᱨ ᱠᱚ, ᱵᱷᱤᱭᱩᱣᱟᱨᱥ ᱠᱚᱢ ᱞᱟᱹᱭ ᱟᱠᱚᱣᱟ᱾ ᱮᱵᱟᱨ ᱚᱱᱟᱴᱟᱜ ᱪᱮᱫᱠᱟ ᱮᱛᱚᱦᱚᱵ ᱨᱮ ᱪᱮᱫᱠᱟᱢ ᱜᱟᱱᱮᱜᱼᱟ, ᱚᱱᱟᱜᱮ ᱱᱟᱜ ᱱᱮ ᱨᱮᱱᱟᱜ ᱢᱟ᱾ ᱛᱟᱦᱚᱞᱮ ᱦᱟᱯᱮ, ᱛᱟᱦᱚᱞᱮ ᱞᱟᱹᱭ ᱢᱮ ᱱᱟᱜ, ᱦᱮᱸ?